ᱫᱤᱱᱟᱹᱢ ᱠᱷᱚᱵᱚᱨ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱥᱟᱱᱟᱢ ᱠᱚᱜᱮ ᱵᱚᱱ ᱵᱟᱲᱟᱭᱟ, ᱫᱟᱨᱟᱭ ᱠᱟᱱ 2025 ᱥᱟᱞ ᱫᱚ, ᱢᱮᱱᱮᱠ 2025 ᱥᱟᱞ, ᱡᱟᱦᱟᱸ ᱫᱚ ᱥᱟᱱᱟᱢ ᱠᱚᱜᱮ ᱱᱤᱛᱚᱜ ᱵᱚᱱ ᱞᱟᱹᱞᱟᱹᱭ ᱠᱟᱱᱟ ᱡᱮ ᱚᱞᱪᱤᱠᱤ ᱢᱤᱥᱚᱱ 2025 ᱥᱟᱞ, ᱢᱮᱱᱮᱠ 2025 ᱥᱟᱞ ᱫᱚ ᱦᱩᱭᱩᱜ ᱠᱟᱱᱟ ᱟᱵᱚ ᱚᱞᱪᱤᱠᱤ ᱨᱮᱱᱟᱜ ᱡᱟᱱᱟᱢ 100 ᱥᱮᱨᱢᱟ, ᱥᱮ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚ ᱡᱟᱦᱟᱸ ᱚᱞᱪᱤᱠᱤ ᱟᱠᱷᱚᱨᱮ ᱛᱮᱭᱟᱨ ᱞᱮᱫ ᱛᱟᱵᱚᱱᱟᱭ, ᱱᱚᱣᱟ ᱟᱠᱷᱚᱨ ᱨᱮᱱᱟᱜ ᱡᱟᱦᱟᱸ ᱫᱚ ᱦᱩᱭᱩᱜ ᱠᱟᱱᱟ ᱡᱟᱱᱟᱢ ᱥᱮ ᱛᱮᱭᱟᱨ ᱞᱮᱠᱟᱛᱮ 100 ᱥᱮᱨᱢᱟ ᱠᱩᱲᱟᱹᱜ ᱠᱟᱱᱟ 2025 ᱥᱟᱞ ᱨᱮ᱾ ᱟᱨ ᱚᱱᱟ ᱞᱮᱠᱟᱛᱮ ᱫᱤᱱᱟᱹᱢ ᱠᱷᱚᱵᱚᱨ ᱤᱭᱩᱴᱤᱭᱩᱵᱽ ᱪᱮᱱᱮᱞ ᱯᱟᱦᱴᱟ ᱠᱷᱚᱱᱟᱜ ᱦᱚᱸ ᱱᱤᱝᱠᱟᱹᱱᱟᱜ ᱢᱤᱫᱴᱟᱝ ᱠᱩᱨᱩᱢᱩᱴᱩ ᱦᱟᱛᱟᱣ ᱦᱩᱭ ᱟᱠᱟᱱᱟ, ᱡᱟᱦᱟᱸ ᱠᱩᱨᱩᱢᱩᱴᱩ ᱫᱚ ᱦᱩᱭᱩᱜ ᱠᱟᱱᱟ ᱱᱤᱛᱚᱜ ᱥᱟᱱᱟᱢ ᱦᱚᱲ ᱠᱚᱜᱮ ᱡᱟᱦᱟᱸ ᱞᱮᱠᱟ ᱠᱟᱛᱮ ᱜᱮ ᱚᱞᱪᱤᱠᱤ ᱠᱚ ᱥᱮᱬᱟᱭ ᱛᱟᱵᱚᱱ ᱢᱟ ᱟᱨ ᱥᱮᱬᱟ ᱦᱚᱪᱚ ᱫᱚᱨᱠᱟᱨ ᱛᱟᱵᱚᱱᱟ᱾ ᱟᱨ ᱚᱱᱟ ᱞᱮᱠᱟ ᱛᱮᱜᱮ ᱱᱚᱣᱟ ᱫᱤᱱᱟᱹᱢ ᱠᱷᱚᱵᱚᱨ ᱤᱭᱩᱴᱤᱭᱩᱵᱽ ᱪᱮᱱᱮᱞ ᱯᱟᱦᱴᱟ ᱠᱷᱚᱱᱟᱜ ᱦᱚᱸ ᱢᱤᱫᱴᱟᱝ ᱯᱚᱨ ᱢᱤᱫᱴᱟᱝ ᱵᱷᱤᱰᱤᱭᱳ ᱛᱟᱞᱟᱛᱮ ᱡᱮᱞᱮᱠᱟ ᱟᱵᱚ ᱟᱹᱛᱩ ᱫᱤᱥᱚᱢ ᱨᱮ ᱱᱤᱛᱚᱜ ᱥᱟᱱᱛᱟᱲ ᱦᱚᱯᱚᱱ ᱠᱚ ᱥᱮ ᱟᱵᱚ ᱠᱷᱮᱨᱣᱟᱞ ᱦᱚᱯᱚᱱ ᱠᱚ ᱡᱟᱦᱟᱸᱭ ᱢᱮᱱᱟᱜ ᱵᱚᱱᱟ, ᱱᱩᱠᱩ ᱠᱚ ᱡᱟᱛᱮ ᱚᱞᱪᱤᱠᱤ ᱠᱚ ᱥᱮᱬᱟ ᱫᱟᱲᱮᱭᱟᱜ ᱢᱟ ᱚᱲᱟᱜ ᱨᱮ ᱫᱩᱲᱩᱵ ᱫᱩᱲᱩᱵ, ᱱᱤᱭᱟᱹ ᱠᱚ ᱩᱫᱽᱫᱮᱥᱥᱚ ᱠᱟᱛᱮ ᱜᱮ ᱱᱤᱝᱠᱟᱹᱱᱟᱜ ᱵᱷᱤᱰᱤᱭᱳ ᱛᱮᱭᱟᱨ ᱨᱮᱱᱟᱜ ᱠᱩᱨᱩᱢᱩᱴᱩ ᱫᱚ᱾ ᱛᱚ ᱢᱟ ᱮᱱᱠᱷᱟᱱ ᱡᱟᱹᱥᱛᱤ ᱵᱟᱝ ᱨᱚᱲ ᱠᱟᱛᱮ ᱮᱦᱚᱵ ᱞᱮᱜᱮ ᱵᱚᱱ ᱛᱮᱦᱮᱧᱟᱜ ᱵᱷᱤᱰᱤᱭᱳ᱾ ᱛᱚ ᱵᱷᱤᱰᱤᱭᱳ ᱮᱛᱚᱦᱚᱵ ᱞᱟᱦᱟᱨᱮ ᱢᱤᱫᱴᱟᱝ ᱜᱮ ᱟᱨᱫᱟᱥ ᱛᱟᱦᱮᱱ ᱠᱟᱱᱟ, ᱛᱮᱦᱮᱧ ᱠᱷᱚᱱᱟᱜ ᱱᱚᱣᱟ ᱫᱤᱱᱟᱹᱢ ᱠᱷᱚᱵᱚᱨ ᱤᱭᱩᱴᱤᱭᱩᱵᱽ ᱪᱮᱱᱮᱞ ᱨᱮ ᱡᱟᱦᱟᱸ ᱞᱮᱠᱟ ᱠᱷᱚᱵᱚᱨ ᱠᱚᱯᱮ ᱧᱮᱞᱮᱫ ᱛᱟᱵᱚᱱ ᱛᱟᱦᱮᱸᱫ, ᱚᱱᱠᱟ ᱜᱮ ᱚᱞᱪᱤᱠᱤ ᱪᱮᱫ ᱞᱮᱠᱟᱛᱮ ᱵᱚᱱ ᱥᱮᱬᱟ ᱫᱟᱲᱮᱭᱟᱜᱼᱟ, ᱢᱮᱱᱮᱠ ᱚᱞᱪᱤᱠᱤ ᱢᱤᱥᱚᱱ 2025, ᱱᱚᱣᱟ ᱴᱟᱨᱜᱮᱴ ᱪᱮᱫ ᱞᱮᱠᱟᱛᱮ ᱵᱚᱱ ᱯᱩᱨᱟᱹᱣ ᱫᱟᱲᱮᱭᱟᱜᱼᱟ, ᱚᱱᱟ ᱞᱮᱠᱟ ᱛᱮᱜᱮ ᱛᱮᱦᱮᱧ ᱠᱷᱚᱱ ᱢᱤᱫᱴᱟᱝ ᱯᱚᱨ ᱢᱤᱫᱴᱟᱝ ᱵᱷᱤᱰᱤᱭᱳ ᱟᱯᱞᱳᱰ ᱮᱛᱚᱦᱚᱵ ᱦᱩᱭᱩᱜ ᱠᱟᱱᱟ ᱱᱚᱣᱟ ᱫᱤᱱᱟᱹᱢ ᱠᱷᱚᱵᱚᱨ ᱤᱭᱩᱴᱤᱭᱩᱵᱽ ᱪᱮᱱᱮᱞ ᱨᱮ᱾ ᱛᱚ ᱢᱮᱱᱠᱷᱟᱱ ᱟᱵᱚ ᱯᱳᱭᱞᱳ ᱠᱷᱚᱱᱟᱜ ᱪᱮᱫ ᱞᱮᱠᱟᱛᱮ ᱟᱹᱰᱤ ᱥᱚᱡᱷᱮ ᱛᱮ ᱚᱞ ᱥᱟᱶᱛᱮ ᱚᱠᱟ ᱟᱠᱷᱚᱨ ᱠᱚᱫᱚ ᱚᱠᱟ ᱚᱠᱟ ᱪᱮᱫ ᱪᱮᱫ ᱵᱚᱱ ᱢᱮᱛᱟᱜ ᱠᱟᱱᱟ, ᱱᱚᱣᱟ ᱠᱚᱵᱚᱱ ᱤᱫᱤ ᱠᱟᱛᱮ ᱵᱚᱱ ᱜᱟᱯᱟᱞᱢᱟᱨᱟᱣᱟ᱾ ᱛᱚ ᱢᱮᱱᱠᱷᱟᱱ ᱱᱚᱰᱮ ᱯᱳᱭᱞᱳ ᱨᱮᱵᱚᱱ ᱧᱮᱞᱟᱵᱚᱱ ᱚᱞᱪᱤᱠᱤ ᱫᱚ ᱛᱤᱱ ᱜᱚᱴᱟᱝ, ᱢᱟᱱᱮ ᱚᱞᱪᱤᱠᱤ ᱟᱠᱷᱚᱨ ᱠᱚᱫᱚ ᱛᱤᱱ ᱜᱚᱴᱟᱝᱟ᱾ ᱱᱚᱰᱮ ᱵᱚᱱ ᱧᱮᱞ ᱞᱮᱠᱷᱟᱱ ᱚᱞᱪᱤᱠᱤ ᱟᱠᱷᱚᱨ ᱠᱚ ᱛᱤᱱᱟᱹᱜ ᱜᱚᱴᱟᱝ ᱦᱮᱱᱟᱜᱼᱟ, ᱱᱚᱰᱮ ᱵᱚᱱ ᱞᱮᱠᱷᱟ ᱞᱮᱠᱷᱟᱱ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ᱾ ᱱᱚᱛᱮ ᱛᱮ ᱢᱚᱬᱮ ᱜᱚᱴᱟᱝ ᱢᱮᱱᱟᱜᱼᱟ ᱟᱨ ᱱᱚᱛᱮ ᱛᱮ ᱢᱤᱫ, ᱵᱟᱨ, ᱯᱮ, ᱯᱩᱱ, ᱢᱚᱬᱮ, ᱛᱩᱨᱩᱭ᱾ ᱢᱚᱬᱮ ᱟᱨ ᱛᱩᱨᱩᱭ ᱛᱮ ᱦᱩᱭᱩᱜ ᱠᱟᱱᱟ ᱛᱟᱦᱚᱞᱮ 30 ᱜᱚᱴᱟᱝ ᱟᱠᱷᱚᱨ ᱢᱮᱱᱟᱜᱼᱟ᱾ ᱱᱚᱣᱟ ᱠᱚᱫᱚ ᱦᱩᱭᱩᱜ ᱠᱟᱱᱟ ᱟᱠᱷᱚᱨ, ᱱᱚᱣᱟ ᱠᱚᱫᱚ ᱦᱩᱭᱩᱜ ᱠᱟᱱᱟ ᱚᱞᱪᱤᱠᱤ ᱥᱮ ᱟᱠᱷᱚᱨ ᱠᱟᱱ ᱛᱟᱵᱚᱱᱟ᱾ ᱟᱨ ᱚᱱᱟ ᱞᱟᱛᱟᱨ ᱨᱮ ᱦᱮᱱᱟᱜᱼᱟ ᱡᱟᱦᱟᱸ ᱠᱚᱫᱚ ᱠᱚ ᱢᱮᱛᱟᱜ ᱠᱟᱱᱟ ᱡᱟᱯᱟᱜ ᱪᱤᱠᱤ ᱠᱚ ᱢᱮᱛᱟᱣ ᱠᱟᱱᱟ᱾ ᱱᱩᱠᱩ ᱡᱟᱦᱟᱸᱭ ᱦᱩᱭᱩᱜ ᱠᱟᱱᱟ ᱠᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ, ᱱᱩᱠᱩ ᱠᱚ ᱢᱮᱱᱟᱜ ᱠᱚᱣᱟ ᱞᱟᱛᱟᱨ ᱨᱮ, ᱦᱮᱸ ᱥᱮ᱾ ᱟᱨ ᱛᱚ ᱢᱮᱱᱠᱷᱟᱱ ᱟᱵᱚ ᱵᱚᱱ ᱵᱟᱲᱟᱭ ᱠᱮᱫᱟ ᱡᱮ ᱱᱚᱰᱮ ᱚᱞᱪᱤᱠᱤ ᱠᱚᱫᱚ ᱦᱩᱭᱩᱜ ᱠᱟᱱᱟ 30 ᱜᱚᱴᱟᱝ ᱢᱮᱱᱟᱜ ᱠᱚᱣᱟ, ᱚᱱᱟ ᱥᱟᱶ ᱥᱟᱶᱛᱮ ᱟᱠᱷᱚᱨ ᱠᱚ 30 ᱜᱚᱴᱟᱝ ᱢᱮᱱᱟᱜ ᱠᱚᱣᱟ, ᱟᱨ ᱡᱟᱯᱟᱜ ᱪᱤᱠᱤ ᱠᱚ ᱢᱮᱱᱟᱜ ᱠᱚᱣᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦᱚᱫ, ᱱᱩᱠᱩ ᱦᱩᱭᱩᱜ ᱠᱟᱱᱟ ᱠᱚ ᱢᱚᱬᱮ ᱜᱚᱴᱟᱝ᱾ ᱛᱚ ᱚᱱᱟ ᱞᱮᱠᱟᱛᱮ ᱡᱟᱯᱟᱜ ᱪᱤᱠᱤ ᱠᱚ ᱥᱟᱶ ᱢᱮᱥᱟᱢᱤᱥᱤ ᱠᱟᱛᱮᱫ ᱛᱟᱦᱚᱞᱮ 35 ᱜᱚᱴᱟᱝ ᱪᱤᱠᱤ ᱢᱮᱱᱟᱜ ᱠᱚᱣᱟ, ᱦᱮᱸ ᱥᱮ᱾ ᱛᱚ ᱢᱮᱱᱠᱷᱟᱱ ᱯᱟᱹᱭᱞᱟᱹ ᱵᱚᱱ ᱧᱮᱞᱟᱵᱚᱱ ᱟᱵᱚ ᱱᱚᱰᱮ ᱡᱟᱦᱟᱸ ᱯᱟᱹᱭᱞᱟᱹ ᱨᱮ ᱚᱠᱷᱚᱨ ᱢᱮᱱᱟᱭ ᱛᱟᱵᱚᱱ, ᱱᱩᱠᱩ ᱫᱚ ᱦᱩᱭᱩᱜ ᱠᱟᱱᱟ ᱠᱚ ᱠᱮᱯᱤᱴᱟᱞ ᱞᱮᱴᱟᱨ ᱥᱮ ᱱᱩᱠᱩ ᱫᱚ ᱦᱩᱭᱩᱜ ᱠᱟᱱᱟ ᱪᱟᱯᱟ ᱟᱠᱷᱚᱨ ᱛᱮ ᱚᱞ ᱢᱮᱱᱟᱜ ᱠᱚᱣᱟ᱾ ᱛᱚ ᱢᱮᱱᱠᱷᱟᱱ ᱩᱱᱠᱩ ᱠᱚ ᱪᱮᱫ ᱞᱮᱠᱟᱛᱮ ᱵᱚᱱ ᱚᱞ ᱠᱚᱣᱟ ᱱᱚᱰᱮ ᱵᱚᱱ ᱧᱮᱞᱟᱵᱚᱱ, ᱱᱚᱣᱟ ᱵᱷᱤᱰᱤᱭᱳ ᱨᱮᱧ ᱩᱫᱩᱜ ᱟᱵᱚᱱᱟ᱾ ᱛᱚ ᱯᱷᱟᱥᱴ ᱨᱮ ᱪᱤᱞᱤ ᱦᱮᱱᱟᱭ ᱛᱟᱵᱚᱱᱟ? ᱯᱷᱟᱥᱴ ᱨᱮ ᱢᱮᱱᱟᱭ ᱛᱟᱵᱚᱱᱟ, ᱱᱩᱭ ᱫᱚ ᱦᱩᱭᱩᱜ ᱠᱟᱱᱟ ᱚ᱾ ᱚᱱᱟ ᱯᱚᱨᱮ ᱪᱤᱞᱤ ᱦᱮᱱᱟᱭ ᱛᱟᱵᱚᱱᱟ? ᱚᱛ᱾ ᱚᱱᱟ ᱯᱚᱨᱮ ᱪᱤᱞᱤ ᱦᱮᱱᱟᱭ ᱛᱟᱵᱚᱱᱟ? ᱚᱜ᱾ ᱚᱱᱟ ᱯᱚᱨᱮ ᱦᱮᱱᱟᱭᱟ ᱚᱝ᱾ ᱚᱱᱟ ᱯᱚᱨᱮ ᱦᱮᱱᱟᱭᱟ ᱚᱞ᱾ ᱛᱟᱦᱚᱞᱮ ᱱᱩᱠᱩ ᱠᱚ ᱦᱩᱭᱩᱜ ᱠᱟᱱᱟ ᱠᱚ, ᱯᱳᱭᱞᱳ ᱨᱮ ᱡᱟᱦᱟᱸᱭ ᱦᱮᱱᱟᱭᱟ ᱚ, ᱚᱛ, ᱚᱜ, ᱚᱝ, ᱚᱞ᱾ ᱛᱟᱦᱚᱞᱮ ᱱᱩᱠᱩ ᱠᱚᱫᱚ ᱵᱚᱱ ᱵᱩᱡᱽ ᱠᱮᱫ ᱠᱚᱣᱟ᱾ ᱛᱟᱦᱚᱞᱮ ᱯᱳᱭᱞᱳ ᱨᱮ ᱪᱤᱞᱤ ᱦᱮᱱᱟᱭᱟ? ᱚ, ᱚᱛ, ᱚᱜ, ᱚᱝ, ᱚᱞ᱾ ᱛᱟᱦᱚᱞᱮ ᱱᱩᱠᱩ ᱠᱚ ᱦᱩᱭᱩᱜ ᱠᱟᱱᱟ ᱯᱚᱨ ᱯᱚᱨ ᱱᱚᱰᱮ ᱦᱮᱱᱟᱜ ᱠᱚ ᱛᱟᱵᱚᱱᱟ ᱚ, ᱚᱛ, ᱚᱜ, ᱚᱝ, ᱚᱞ, ᱦᱮᱸ ᱥᱮ? ᱱᱚᱰᱮ ᱵᱚᱱ ᱵᱩᱡᱽ ᱫᱟᱲᱮᱭᱟᱜ ᱠᱟᱱ ᱜᱮᱭᱟ ᱱᱩᱠᱩ ᱠᱚ ᱦᱮᱱᱟᱜ ᱠᱚᱣᱟ᱾ ᱛᱚ ᱚᱱᱟ ᱯᱚᱨᱮ ᱪᱤᱞᱤ ᱢᱮᱱᱟᱜ ᱠᱚᱣᱟ? ᱚᱱᱟ ᱯᱚᱨᱮ ᱢᱮᱱᱟᱜ ᱠᱚᱣᱟ ᱱᱚᱰᱮ ᱟ ᱦᱮᱱᱟᱭᱟ᱾ ᱛᱟᱦᱚᱞᱮ ᱪᱤᱞᱤ ᱦᱮᱱᱟᱭᱟ? ᱯᱷᱟᱥᱴ ᱚᱱᱟ ᱞᱟᱛᱟᱨ ᱨᱮ ᱦᱮᱱᱟᱭᱟ ᱟ᱾ ᱟ ᱴᱷᱤᱠ ᱚᱱᱠᱟ ᱚᱞ ᱜᱮ ᱵᱚᱱ ᱚᱞᱮᱭᱟ, ᱱᱚᱣᱟ ᱫᱷᱟᱨᱮ ᱵᱚᱱ ᱯᱟᱨᱚᱢ ᱜᱚᱫ ᱠᱟᱜᱼᱟ᱾ ᱛᱟᱦᱚᱞᱮ ᱦᱩᱭᱩᱜ ᱠᱟᱱᱟ ᱟ᱾ ᱚᱱᱟ ᱯᱚᱨᱮ ᱪᱤᱞᱤ ᱦᱮᱱᱟᱭᱟ? ᱟᱠ᱾ ᱩᱱᱠᱩ ᱫᱚ ᱦᱩᱭᱩᱜ ᱠᱟᱱᱟ, ᱟᱠ ᱫᱚ ᱱᱚᱰᱮ ᱞᱟᱛᱟᱨ ᱫᱷᱟᱨᱮ ᱠᱷᱚᱱᱟᱜ ᱵᱚᱱ ᱚᱞᱮᱭᱟ, ᱞᱟᱛᱟᱨ ᱫᱷᱟᱨᱮ ᱨᱮᱵᱚᱱ ᱚᱞᱮᱭᱟ, ᱦᱮᱸ ᱥᱮ? ᱛᱚ ᱱᱚᱰᱮ ᱫᱚ ᱦᱩᱭᱩᱜ ᱠᱟᱱᱟ ᱟᱠ᱾ ᱛᱟᱨᱯᱚᱨᱮ ᱦᱮᱱᱟᱭᱟ ᱟᱪ᱾ ᱛᱟᱨᱯᱚᱨᱮ ᱦᱮᱱᱟᱭᱟ ᱱᱚᱰᱮ ᱟᱢ᱾ ᱛᱟᱨᱯᱚᱨᱮ ᱱᱚᱰᱮ ᱦᱩᱭᱩᱜ ᱠᱟᱱᱟ ᱟᱹᱣ᱾ ᱟᱹᱣ ᱫᱚ ᱱᱤᱝᱠᱟᱹ ᱵᱚ ᱚᱞᱮᱭᱟ, ᱦᱮᱸ ᱥᱮ? ᱛᱚ ᱢᱮᱱᱠᱷᱟᱱ ᱱᱚᱰᱮ ᱠᱤᱪᱷᱩᱴᱟ ᱡᱩᱫᱤ ᱵᱟᱯᱮ ᱵᱩᱡᱽ ᱫᱟᱲᱮᱭᱟᱫᱟ ᱠᱷᱟᱱ ᱚᱵᱚᱥᱥᱳᱭ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱫᱚᱥᱟᱨ ᱫᱷᱟᱣ ᱵᱷᱤᱰᱤᱭᱳ ᱨᱮ ᱟᱨᱦᱚᱸ ᱱᱚᱣᱟ ᱠᱚ ᱨᱮᱱᱟᱜ ᱟᱨ ᱡᱟᱹᱥᱛᱤ ᱵᱷᱟᱜᱮ ᱧᱚᱜ ᱛᱮ ᱞᱟᱹᱭ ᱜᱟᱱᱚᱜᱼᱟ᱾ ᱱᱚᱰᱮ ᱡᱟᱦᱟᱸ ᱞᱮᱠᱟ ᱚᱞᱚᱜ ᱠᱟᱱᱟ, ᱡᱮ ᱚᱞ ᱠᱚᱨᱮᱱᱟᱜ ᱡᱩᱫᱤ ᱰᱤᱥᱴᱟᱵᱽ ᱦᱩᱭᱩᱜ ᱛᱟᱵᱚᱱ ᱠᱷᱟᱱ, ᱥᱮ ᱱᱚᱰᱮ ᱡᱟᱦᱟᱸ ᱞᱮᱠᱟ ᱚᱞᱚᱜ ᱠᱟᱱᱟ, ᱡᱮ ᱟᱯᱮ ᱥᱠᱨᱤᱱ ᱨᱮᱯᱮ ᱫᱤᱥᱟᱹᱭᱮᱫ ᱛᱟᱵᱚᱱᱟ ᱯᱮ, ᱱᱤᱭᱟᱹ ᱠᱚ ᱡᱩᱫᱤ ᱰᱤᱥᱴᱟᱵ ᱯᱮ ᱵᱩᱡᱷᱟᱹᱣᱮᱫ ᱛᱟᱵᱚᱱ ᱠᱷᱟᱱ ᱯᱚᱨᱮ ᱫᱷᱟᱣ ᱠᱚᱢᱮᱱᱴ ᱠᱟᱛᱮ ᱯᱮ ᱞᱟᱹᱭ ᱛᱟᱵᱚᱱ ᱯᱮ᱾ ᱛᱚ ᱯᱷᱟᱥᱴ ᱛᱟᱵᱚᱱ ᱧᱮᱞ ᱞᱮᱜᱮ ᱟᱨ ᱪᱮᱫ ᱞᱮᱠᱟ, ᱱᱚᱰᱮ ᱦᱮᱱᱟᱭᱟ ᱚ, ᱚ ᱫᱚ ᱵᱟᱝᱟ, ᱱᱚᱰᱮ ᱦᱮᱱᱟᱭᱟ ᱟ, ᱟᱠ, ᱟᱪ, ᱟᱢ, ᱟᱹᱣ᱾ ᱛᱚ ᱱᱩᱠᱩ ᱠᱚ ᱯᱚᱨ ᱯᱚᱨ ᱢᱮᱱᱟᱜ ᱠᱚᱣᱟ᱾ ᱛᱚ ᱚᱱᱟ ᱯᱚᱨᱮ ᱪᱤᱞᱤ ᱦᱮᱱᱟᱭᱟ? ᱚᱠᱚᱭ ᱪᱤᱠᱤ ᱢᱮᱱᱟᱭᱟ? ᱚᱱᱟ ᱯᱚᱨᱮ ᱪᱤᱠᱤ ᱢᱮᱱᱟᱭᱟ, ᱱᱚᱰᱮ ᱦᱮᱱᱟᱭᱟ ᱤ᱾ ᱛᱟᱦᱚᱞᱮ ᱚᱱᱟ ᱯᱚᱨᱮ ᱪᱤᱠᱤ ᱢᱮᱱᱟᱭᱟ ᱚᱠᱚᱭ? ᱤ᱾ ᱤ᱾ ᱱᱚᱜᱼᱚ ᱱᱤᱝᱠᱟᱹ ᱵᱷᱟᱵ ᱚᱞ ᱛᱟᱵᱚᱱ ᱯᱮ, ᱚᱞ ᱠᱟᱛᱮ ᱱᱚᱰᱮ ᱠᱷᱚᱱ ᱱᱚᱰᱮ ᱵᱚᱱ ᱜᱚᱦᱚᱲᱟᱭ ᱠᱷᱟᱱ ᱱᱩᱭ ᱫᱚ ᱦᱩᱭᱩᱜ ᱠᱟᱱᱟ ᱤ᱾ ᱱᱩᱭ ᱪᱤᱠᱤ ᱫᱚ ᱦᱩᱭᱩᱜ ᱠᱟᱱ ᱛᱟᱵᱚᱱᱟ ᱤ᱾ ᱛᱟᱨᱯᱚᱨᱮ ᱚᱱᱟ ᱨᱮᱱᱟᱜ ᱩᱞᱴᱟᱹ ᱛᱮᱫ ᱜᱮ ᱦᱩᱭᱩᱜ ᱠᱟᱱᱟ ᱤᱥ᱾ ᱱᱩᱭ ᱫᱚ ᱦᱩᱭᱩᱜ ᱠᱟᱱᱟᱭ ᱤᱥ᱾ ᱛᱟᱨᱯᱚᱨᱮ ᱱᱩᱭ ᱫᱚ ᱦᱩᱭᱩᱜ ᱠᱟᱱᱟᱭ ᱤᱦ᱾ ᱛᱟᱨᱯᱚᱨᱮ ᱱᱩᱭ ᱪᱮᱛᱟᱱ ᱨᱮᱵᱚᱱ ᱚᱞᱮᱭᱟ, ᱱᱚᱰᱮ ᱠᱷᱚᱱᱟᱜ ᱱᱚᱰᱮ ᱤᱧ, ᱡᱟᱦᱟᱸ ᱫᱚ ᱦᱩᱭᱩᱜ ᱠᱟᱱᱟ, ᱱᱩᱭ ᱫᱚ ᱦᱩᱭᱩᱜ ᱠᱟᱱᱟ ᱚᱞ ᱨᱤᱱᱤᱡ ᱩᱞᱴᱟᱹ ᱛᱮᱫ, ᱩᱱᱤ ᱡᱟᱦᱟᱸᱭ ᱚᱞ ᱵᱚᱱ ᱚᱞᱮ ᱠᱟᱱ ᱛᱟᱦᱮᱸᱫ, ᱦᱮᱸ ᱥᱮ, ᱱᱩᱭ ᱨᱤᱱ ᱩᱞᱴᱟᱹ ᱛᱮᱫ, ᱦᱮᱸ ᱥᱮ᱾ ᱛᱟᱦᱚᱞᱮ ᱦᱩᱭᱩᱜ ᱠᱟᱱᱟ ᱱᱩᱭ ᱫᱚ ᱤᱧ, ᱟᱨ ᱱᱩᱭ ᱦᱩᱭᱩᱜ ᱠᱟᱱᱟ ᱤᱨ᱾ ᱤᱨ ᱫᱚ ᱦᱩᱭᱩᱜ ᱠᱟᱱᱟ ᱱᱤᱝᱠᱟᱹ, ᱢᱟᱱᱮ ᱱᱚᱣᱟ ᱫᱚ ᱥᱟᱵ ᱠᱟᱜ ᱛᱟᱵᱚᱱ ᱯᱮ ᱫᱟᱛᱨᱚᱢ, ᱟᱨ ᱚᱱᱟ ᱛᱟᱞᱟ ᱨᱮ ᱥᱟᱢᱵᱟᱣ ᱞᱮᱠᱷᱟᱱ ᱜᱮᱵᱚᱱ ᱤᱨ, ᱦᱮᱸ ᱥᱮ᱾ ᱱᱩᱭ ᱛᱟᱦᱚᱞᱮ ᱦᱩᱭᱩᱜ ᱠᱟᱱᱟ ᱤᱨ᱾ ᱛᱟᱦᱚᱞᱮ ᱱᱚᱰᱮ ᱪᱤᱞᱤ ᱪᱤᱞᱤ ᱵᱚᱱ ᱧᱮᱞ ᱠᱮᱫ ᱠᱚᱣᱟ? ᱤᱦ, ᱱᱚᱰᱮ ᱫᱚ ᱦᱩᱭᱩᱜ ᱠᱟᱱᱟ ᱤᱦ, ᱤᱥ, ᱤᱦ, ᱤᱧ, ᱤᱨ᱾ ᱱᱩᱠᱩ ᱛᱟᱦᱚᱞᱮ ᱯᱚᱨ ᱯᱚᱨ ᱱᱚᱰᱮ ᱵᱚᱱ ᱧᱮᱞ ᱠᱮᱫ ᱠᱚᱣᱟ᱾ ᱤ, ᱤᱥ, ᱤᱦ, ᱤᱦ, ᱤᱧ, ᱤᱨ, ᱦᱮᱸ ᱥᱮ᱾ ᱛᱚ ᱚᱱᱟ ᱯᱚᱨᱮ ᱪᱤᱞᱤ ᱦᱮᱱᱟᱜ ᱠᱚᱣᱟ? ᱚᱱᱟ ᱯᱚᱨᱮ ᱚᱠᱠᱷᱚᱨ ᱢᱮᱱᱟᱭᱟ ᱩ᱾ ᱛᱚ ᱩ ᱪᱮᱫ ᱞᱮᱠᱟᱛᱮ ᱵᱚᱱ ᱚᱞᱮᱭᱟ, ᱫᱮ ᱚᱱᱟ ᱜᱮᱵᱚᱱ ᱧᱮᱞ ᱞᱮᱜᱮ᱾ ᱛᱟᱦᱚᱞᱮ ᱩ ᱫᱚ ᱱᱚᱰᱮ ᱪᱮᱫ ᱞᱮᱠᱟ ᱵᱚᱱ ᱚᱞᱮᱭᱟ? ᱩ ᱫᱚ ᱦᱩᱭᱩᱜ ᱠᱟᱱᱟ, ᱱᱩᱭ ᱫᱚ ᱦᱩᱭᱩᱜ ᱠᱟᱱᱟ ᱩ, ᱛᱟᱨᱯᱚᱨᱮ ᱩᱪ, ᱩᱪ ᱫᱚ ᱱᱚᱝᱠᱟ, ᱩᱫ ᱫᱚ ᱱᱚᱝᱠᱟ, ᱩ, ᱩᱪ, ᱩᱫ, ᱛᱟᱨᱯᱚᱨ ᱦᱩᱭᱩᱜᱼᱟ ᱩᱲ, ᱛᱟᱨᱯᱚᱨᱮ ᱩᱭ ᱫᱚ ᱱᱚᱝᱠᱟ ᱵᱚᱱ ᱚᱞᱮᱭᱟ᱾ ᱛᱚ ᱢᱮᱱᱠᱷᱟᱱ ᱱᱚᱰᱮ ᱟᱵᱚ ᱧᱮᱞ ᱠᱟᱛᱮ ᱚᱞ ᱛᱟᱵᱚᱱ ᱯᱮ᱾ ᱤᱧ ᱫᱚ ᱦᱚᱯᱚᱱ ᱢᱟᱨᱟᱝ ᱤᱧ ᱚᱞ ᱮᱫᱟ, ᱠᱤᱪᱷᱩ ᱟᱠᱷᱚᱨ ᱠᱚᱫᱚᱧ ᱢᱟᱨᱟᱝ ᱠᱮᱫ ᱠᱚᱣᱟ, ᱠᱤᱪᱷᱩ ᱠᱚᱫᱚᱧ ᱦᱚᱯᱚᱱ ᱠᱮᱫ ᱠᱚᱣᱟ᱾ ᱟᱯᱮ ᱧᱮᱞ ᱠᱟᱛᱮ ᱚᱞ ᱛᱟᱵᱚᱱ ᱯᱮ᱾ ᱛᱚ ᱡᱟᱭᱜᱟ ᱠᱚ ᱱᱚᱰᱮᱱᱟᱜ ᱮᱰᱡᱟᱥᱴ ᱠᱟᱛᱮ ᱚᱞ ᱦᱩᱭᱩᱜ ᱠᱟᱱᱟ, ᱤᱱᱟᱹ ᱠᱷᱟᱹᱛᱤᱨ ᱦᱚᱯᱚᱱ ᱢᱟᱨᱟᱝᱚᱜ ᱠᱟᱱᱟ, ᱦᱮᱸ ᱥᱮ᱾ ᱚᱱᱟ ᱯᱚᱨᱮ ᱪᱤᱞᱤ ᱦᱮᱱᱟᱭ ᱛᱟᱵᱚᱱᱟ? ᱮ᱾ ᱮ ᱪᱮᱫ ᱞᱮᱠᱟ ᱵᱚᱱ ᱚᱞᱮᱭᱟ? ᱮ ᱫᱚᱵᱚᱱ ᱚᱞᱮᱭᱟ ᱱᱤᱝᱠᱟᱹ᱾ ᱛᱟᱨᱯᱚᱨᱮ ᱮᱯᱷ ᱫᱚᱵᱚᱱ ᱚᱞᱮᱭᱟ ᱱᱤᱝᱠᱟᱹ᱾ ᱛᱟᱨᱯᱚᱨᱮ ᱮᱰ ᱫᱚᱵᱚᱱ ᱚᱞᱮᱭᱟ ᱱᱚᱝᱠᱟ᱾ ᱛᱟᱨᱯᱚᱨᱮ ᱮ, ᱮᱯᱷ, ᱮᱰ, ᱮᱱ, ᱮᱱ ᱫᱚᱵᱚᱱ ᱚᱞᱮᱭᱟ ᱱᱤᱝᱠᱟᱹ᱾ ᱛᱟᱨᱯᱚᱨᱮ ᱮᱲ, ᱮᱲ ᱫᱚᱵᱚᱱ ᱚᱞᱮᱭᱟ ᱱᱤᱝᱠᱟᱹ᱾ ᱛᱚ ᱚᱱᱟ ᱯᱚᱨᱮ ᱪᱮᱫ ᱦᱮᱱᱟᱭᱟ? ᱱᱚᱜᱼᱚᱭ ᱦᱩᱭᱱᱟ ᱠᱚ, ᱠᱩᱲᱟᱹᱣ ᱮᱱᱟ ᱠᱚ ᱱᱩᱠᱩ ᱫᱚ᱾ ᱮ, ᱮᱯᱷ, ᱮᱰ, ᱮᱱ, ᱮᱲ, ᱱᱩᱠᱩ ᱠᱚ ᱦᱩᱭᱩᱜ ᱠᱟᱱᱟ, ᱱᱩᱠᱩ ᱦᱚᱸ ᱢᱚᱬᱮ ᱜᱚᱴᱟᱝ ᱜᱮᱠᱚ ᱦᱩᱭᱱᱟ ᱠᱚ᱾ ᱱᱩᱠᱩ ᱫᱚ ᱱᱤᱝᱠᱟᱹ ᱵᱷᱟᱵ ᱵᱚᱱ ᱚᱞ ᱠᱚᱣᱟ᱾ ᱵᱩᱡᱽ ᱫᱟᱲᱮᱭᱟᱜ ᱠᱟᱱ ᱜᱮᱭᱟᱵᱚᱱ, ᱱᱩᱭ ᱫᱚ ᱯᱷᱟᱥᱴ ᱱᱤᱝᱠᱟᱹ, ᱱᱩᱭ ᱫᱚ ᱱᱚᱰᱮ ᱠᱷᱚᱱᱟᱜ ᱱᱤᱝᱠᱟᱹ, ᱛᱟᱨᱯᱚᱨᱮ ᱱᱚᱝᱠᱟ, ᱛᱟᱨᱯᱚᱨᱮ ᱱᱚᱰᱮ ᱠᱷᱚᱱᱟᱜ ᱱᱚᱝᱠᱟ, ᱱᱩᱭ ᱱᱚᱰᱮ ᱠᱷᱚᱱᱟᱜ ᱱᱚᱝᱠᱟ, ᱟᱨ ᱱᱩᱭ ᱱᱚᱰᱮ ᱠᱷᱚᱱ ᱱᱤᱝᱠᱟᱹ, ᱱᱚᱰᱮ ᱠᱷᱚᱱ ᱱᱤᱝᱠᱟᱹ, ᱛᱟᱨᱯᱚᱨᱮ ᱱᱚᱰᱮ ᱱᱤᱝᱠᱟᱹ, ᱟᱨ ᱱᱩᱭ ᱱᱤᱝᱠᱟᱹ, ᱱᱩᱭ ᱫᱚ ᱱᱚᱝᱠᱟ ᱵᱷᱟᱵᱽᱛᱮ, ᱦᱮᱸ ᱥᱮ᱾ ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭ ᱴᱷᱮᱱ ᱱᱤᱝᱠᱟᱹ ᱵᱷᱟᱵᱽ ᱚᱞ ᱠᱮᱫᱮᱭᱟ᱾ ᱛᱚ ᱚᱱᱟ ᱯᱚᱨᱮ ᱚᱠᱚᱭ ᱦᱮᱱᱟᱭᱟ? ᱚᱱᱟ ᱯᱚᱨᱮ ᱢᱮᱱᱟᱭᱟ ᱳ ᱦᱮᱱᱟᱭᱟ᱾ ᱛᱚ ᱳ ᱪᱮᱫ ᱞᱮᱠᱟᱛᱮ ᱵᱚᱱ ᱚᱞᱮᱭᱟ, ᱚᱱᱟ ᱦᱚᱸ ᱱᱟᱜ ᱤᱧ ᱩᱫᱩᱜ ᱟᱵᱚᱱ ᱜᱮ᱾ ᱤᱱᱟᱹ ᱯᱚᱨᱮ ᱱᱚᱰᱮ ᱟᱠᱷᱚᱨ ᱢᱮᱱᱟᱭᱟ ᱳ᱾ ᱳ ᱫᱚ ᱱᱚᱝᱠᱟ ᱵᱚᱱ ᱚᱞᱮᱭᱟ᱾ ᱛᱟᱨᱯᱚᱨᱮ ᱦᱮᱱᱟᱭᱟ ᱳᱴ᱾ ᱳᱴ ᱫᱚ ᱱᱚᱝᱠᱟ ᱠᱟᱛᱮᱫ, ᱳᱴ ᱫᱚ ᱱᱚᱝᱠᱟ ᱵᱚᱱ ᱚᱞᱮᱭᱟ᱾ ᱳᱴ ᱫᱚ ᱱᱚᱝᱠᱟ᱾ ᱛᱟᱨᱯᱚᱨᱮ ᱱᱚᱰᱮ ᱳᱯ ᱦᱮᱱᱟᱭᱟ, ᱳᱯ ᱫᱚ ᱱᱚᱝᱠᱟ ᱵᱚᱱ ᱚᱞᱮᱭᱟ᱾ ᱛᱟᱨᱯᱚᱨᱮ ᱦᱮᱱᱟᱜᱼᱟ ᱳ᱾ ᱳ ᱫᱚ ᱵᱚᱱ ᱚᱞᱮᱭᱟ ᱱᱚᱰᱮ ᱱᱤᱝᱠᱟᱹ᱾ ᱛᱟᱨᱯᱚᱨᱮ ᱦᱩᱭᱩᱜ ᱠᱟᱱᱟ ᱳᱦᱚ᱾ ᱳᱦᱚ ᱫᱚᱵᱚᱱ ᱚᱞᱮᱭᱟ ᱱᱤᱝᱠᱟᱹ᱾ ᱛᱚ ᱢᱮᱱᱠᱷᱟᱱ ᱱᱚᱰᱮ ᱡᱟᱦᱟᱸ ᱟᱠᱷᱚᱨ ᱠᱚᱠᱚ ᱛᱟᱦᱮᱸ ᱠᱟᱱ ᱛᱟᱵᱚᱱᱟ, ᱡᱟᱦᱟᱸ ᱠᱚᱧ ᱞᱟᱹᱭᱟᱫ ᱵᱚᱱ ᱛᱟᱦᱮᱸᱫ, ᱱᱩᱠᱩ ᱫᱚ ᱱᱟᱜ ᱢᱤᱫ ᱢᱤᱫ ᱛᱮ ᱠᱩᱲᱟᱹᱣᱮᱱ ᱛᱟᱵᱚᱱᱟ᱾ ᱡᱮᱞᱮᱠᱟ ᱦᱩᱭᱩᱜ ᱠᱟᱱᱟ ᱳ, ᱳᱴ, ᱳᱯ, ᱳᱦ, ᱳᱦᱳ᱾ ᱛᱚ ᱱᱤᱝᱠᱟᱹ ᱠᱚ, ᱱᱩᱠᱩ ᱠᱚ ᱦᱩᱭᱱᱟ ᱠᱚ᱾ ᱛᱚ ᱟᱵᱚ ᱱᱚᱰᱮ ᱯᱚᱨ ᱯᱚᱨ ᱢᱤᱫᱴᱟᱝ ᱢᱤᱫᱴᱟᱝ ᱡᱷᱚᱛᱚ ᱟᱠᱷᱚᱨ ᱵᱚᱱ ᱚᱞ ᱠᱮᱫ ᱠᱚᱣᱟ᱾ ᱚᱱᱟ ᱯᱚᱨᱮ ᱡᱟᱦᱟᱸᱭ ᱟᱠᱷᱚᱨ ᱠᱚ ᱛᱟᱦᱮᱸᱭᱮᱱ ᱛᱟᱵᱚᱱᱟ, ᱩᱱᱠᱩ ᱫᱚ ᱦᱩᱭᱩᱜ ᱠᱟᱱᱟ ᱢᱩ ᱴᱩᱰᱟᱹᱜ᱾ ᱢᱩ ᱴᱩᱰᱟᱹᱜ ᱫᱚ ᱪᱮᱛᱟᱱ ᱨᱮ ᱛᱟᱦᱮᱱ ᱛᱟᱵᱚᱱᱟᱭ, ᱜᱟᱹᱦᱞᱟᱹ ᱴᱩᱰᱟᱹᱜ ᱞᱟᱛᱟᱨ ᱨᱮ, ᱛᱟᱨᱯᱚᱨᱮ ᱨᱮᱞᱟ ᱫᱚ ᱱᱚᱝᱠᱟ, ᱦᱟᱨᱠᱟ ᱫᱚ ᱱᱚᱝᱠᱟ, ᱚᱦᱚᱫ ᱫᱚ ᱱᱚᱝᱠᱟ, ᱢᱮᱱᱮᱠ ᱤᱝᱨᱮᱡᱤ 9 ᱞᱮᱠᱟ ᱦᱚᱸᱵᱚᱱ ᱚᱞ ᱫᱟᱲᱮᱭᱟᱭᱟ ᱵᱚᱱ᱾ ᱛᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ, ᱱᱩᱠᱩ ᱠᱚᱵᱚᱱ ᱚᱞ ᱠᱮᱫ ᱠᱚᱣᱟ᱾ ᱛᱚ ᱚᱱᱟ ᱛᱟᱭᱱᱚᱢ ᱱᱚᱰᱮ ᱟᱨᱦᱚᱸ ᱧᱮᱞ ᱛᱟᱵᱚᱱ ᱯᱮ, ᱡᱟᱦᱟᱸ ᱞᱮᱠᱟ ᱤᱧ ᱞᱟᱹᱭᱮᱫ ᱛᱟᱵᱚᱱ ᱛᱟᱦᱮᱸᱫ ᱡᱮ ᱚᱸᱰᱮ ᱡᱟᱦᱟᱸ ᱱᱩᱠᱩ ᱟᱠᱷᱚᱨ ᱠᱚ ᱢᱮᱱᱟᱜ ᱠᱚᱣᱟ, ᱱᱩᱠᱩ ᱟᱨᱦᱚᱸ ᱢᱤᱫ ᱢᱤᱫ ᱛᱮᱵᱚᱱ ᱧᱮᱞ ᱞᱮᱠᱚ ᱜᱮ᱾ ᱯᱷᱟᱥᱴ ᱪᱤᱞᱤ ᱦᱮᱱᱟᱭᱟ? ᱚ, ᱚᱛ, ᱚᱜ, ᱚᱝ, ᱚᱞ᱾ ᱚᱱᱟ ᱯᱚᱨᱮ ᱦᱮᱱᱟᱜᱼᱟ, ᱞᱟᱛᱟᱨ ᱨᱮ ᱦᱮᱱᱟᱜ ᱠᱚᱣᱟ ᱟ, ᱟᱠ, ᱟᱪ, ᱟᱢ, ᱟᱹᱣ᱾ ᱚᱱᱟ ᱯᱚᱨᱮ ᱞᱟᱛᱟᱨ ᱨᱮ ᱪᱮᱫ ᱦᱮᱱᱟᱜ ᱠᱚᱣᱟ? ᱤ, ᱤᱥ, ᱤᱦ, ᱤᱧ, ᱤᱨ᱾ ᱚᱱᱟ ᱯᱚᱨᱮ ᱦᱮᱱᱟᱜ ᱠᱚᱣᱟ ᱩ, ᱩᱪ, ᱩᱫ, ᱩᱲ, ᱩᱭ᱾ ᱛᱟᱨᱯᱚᱨᱮ ᱮ, ᱮᱯ, ᱮᱴ, ᱮᱱ, ᱮᱲ᱾ ᱱᱩᱠᱩ ᱱᱚᱰᱮ ᱦᱮᱱᱟᱜ ᱠᱚᱣᱟ᱾ ᱛᱟᱨᱯᱚᱨᱮ ᱳ, ᱳᱴ, ᱳᱯ, ᱳᱦ, ᱳᱦᱳ᱾ ᱱᱩᱠᱩ ᱦᱮᱱᱟᱜ ᱠᱚᱣᱟ᱾ ᱛᱟᱨᱯᱚᱨᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱛᱚ ᱱᱩᱠᱩ ᱡᱟᱦᱟᱸᱭ ᱱᱤᱱᱟᱹᱜ ᱜᱟᱱ ᱪᱤᱠᱤ ᱢᱮᱱᱟᱜ ᱠᱚ ᱛᱟᱵᱚᱱᱟ, ᱱᱩᱠᱩ ᱠᱚᱫᱚ ᱦᱩᱭᱩᱜ ᱠᱟᱱᱟ ᱠᱚ ᱟᱵᱚ ᱚᱞᱪᱤᱠᱤ, ᱡᱟᱦᱟᱸᱭ ᱚᱞᱪᱤᱠᱤ ᱱᱩᱠᱩ ᱯᱷᱟᱥᱴ ᱵᱚᱱ ᱥᱮᱬᱟ ᱠᱚᱣᱟ, ᱛᱚᱵᱮ ᱟᱱᱟᱜ ᱟᱵᱚ ᱚᱞᱪᱤᱠᱤ ᱵᱚᱱ ᱥᱮᱬᱟ ᱫᱟᱲᱮᱭᱟᱜᱼᱟ᱾ ᱛᱚ ᱢᱮᱱᱠᱷᱟᱱ ᱱᱚᱰᱮ ᱚᱞᱤᱧ ᱞᱟᱹᱭᱟᱫ ᱵᱚᱱᱟ, ᱧᱮᱞ ᱠᱮᱫᱟ ᱵᱚᱱ᱾ ᱛᱚ ᱚᱱᱟ ᱯᱚᱨᱮ ᱫᱚᱥᱟᱨ ᱡᱟᱦᱟᱸ ᱦᱩᱭᱩᱜ ᱠᱟᱱᱟ, ᱱᱚᱰᱮ ᱩᱥᱟᱹᱨᱟ ᱛᱮ ᱪᱮᱫ ᱞᱮᱠᱟ ᱵᱚᱱ ᱚᱞᱟ, ᱱᱚᱣᱟ ᱨᱮᱱᱟᱜ ᱠᱟᱹᱴᱤᱡ ᱤᱧ ᱩᱫᱩᱜ ᱟᱵᱚᱱ ᱜᱮ᱾ ᱩᱥᱟᱹᱨᱟ ᱛᱮ ᱱᱚᱰᱮ ᱚᱞ ᱧᱮᱞ ᱛᱟᱵᱚᱱ, ᱩᱥᱟᱹᱨᱟ ᱪᱤᱠᱤ ᱠᱚ ᱡᱟᱦᱟᱸᱭ ᱢᱮᱱᱟᱜ ᱠᱚᱣᱟ, ᱱᱩᱠᱩ ᱧᱮᱞ ᱠᱚ ᱛᱟᱵᱚᱱ ᱯᱮ, ᱩᱥᱟᱹᱨᱟ ᱪᱤᱠᱤ᱾ ᱛᱚ ᱡᱟᱦᱟᱸ ᱪᱷᱟᱯᱟ ᱟᱠᱷᱚᱨ ᱛᱮ ᱚᱞ ᱦᱩᱭᱩᱜ ᱠᱟᱱ ᱛᱟᱦᱮᱸᱫ, ᱚᱱᱟ ᱫᱚ ᱱᱟᱜ ᱤᱧ ᱩᱫᱩᱜ ᱟᱵᱚᱱ ᱛᱟᱦᱮᱸᱫ᱾ ᱩᱥᱟᱹᱨᱟ ᱠᱚᱫᱚ ᱦᱩᱭᱩᱜ ᱠᱟᱱᱟ ᱱᱤᱝᱠᱟᱹ᱾ ᱱᱚᱰᱮ ᱱᱤᱛᱚᱜ ᱫᱚ ᱧᱮᱞ ᱠᱚ ᱛᱟᱵᱚᱱ ᱯᱮ, ᱱᱚᱰᱮ ᱱᱤᱛᱚᱜ ᱫᱚ ᱧᱮᱞ ᱠᱚ ᱛᱟᱵᱚᱱ, ᱱᱩᱠᱩ ᱫᱚ ᱦᱩᱭᱩᱜ ᱠᱟᱱᱟ ᱠᱚ ᱩᱥᱟᱹᱨᱟ ᱛᱮ ᱚᱞ ᱦᱮᱱᱟᱜ ᱠᱚᱣᱟ, ᱥᱮ ᱴᱟᱱᱟ ᱦᱟᱛᱮᱨ ᱛᱮ ᱚᱞ ᱢᱮᱱᱟᱜ ᱠᱚᱣᱟ᱾ ᱴᱟᱱᱟ ᱦᱟᱛᱮᱨ ᱛᱮ ᱡᱟᱦᱟᱸ ᱞᱮᱠᱟ ᱵᱚᱱ ᱚᱞ ᱠᱚᱣᱟ, ᱱᱤᱛᱚᱜ ᱫᱚ ᱧᱮᱞ ᱠᱚ ᱛᱟᱵᱚᱱ ᱯᱮ᱾ ᱱᱚᱰᱮ ᱯᱷᱟᱥᱴ ᱚᱠᱚᱭ ᱦᱮᱱᱟᱭᱟ? ᱚ, ᱱᱩᱭ ᱫᱚ ᱱᱚᱝᱠᱟ ᱵᱚᱱ ᱚᱞᱮᱭᱟ, ᱚ ᱫᱚ ᱱᱤᱝᱠᱟ ᱵᱚᱱ ᱚᱞᱮᱭᱟ, ᱚᱜ ᱫᱚ ᱱᱚᱝᱠᱟ, ᱚᱜ, ᱛᱟᱨᱯᱚᱨᱮ ᱚᱝ, ᱚᱞ, ᱛᱟᱨᱯᱚᱨᱮ ᱦᱩᱭᱩᱜ ᱠᱟᱱᱟ ᱟ, ᱟᱠ, ᱟᱪ᱾ ᱛᱚ ᱱᱚᱰᱮᱱᱟᱜ ᱢᱤᱫᱴᱟᱝ ᱢᱤᱫᱴᱟᱝ ᱞᱟᱭᱤᱱ ᱨᱮᱱᱟᱜ ᱜᱮ ᱡᱩᱫᱤ ᱟᱵᱚᱱᱟ, ᱛᱟᱦᱚᱞᱮ ᱵᱷᱟᱜᱮ ᱵᱚᱱ ᱥᱮᱬᱟ ᱛᱮ ᱵᱷᱟᱜᱮ ᱦᱩᱭᱩᱜ ᱛᱟᱵᱚᱱᱟ, ᱵᱷᱟᱜᱮ ᱵᱚᱱ ᱥᱮᱬᱟ ᱫᱟᱲᱮᱭᱟᱜᱼᱟ ᱵᱚᱱ, ᱵᱩᱡᱷᱟᱹᱣ ᱫᱟᱲᱮᱭᱟᱜᱼᱟ ᱵᱚᱱ ᱚᱞᱴᱟᱜ ᱦᱚᱸ᱾ ᱛᱚ ᱚ ᱨᱮᱱᱟᱜ ᱫᱚᱵᱚᱱ ᱧᱮᱞ ᱠᱮᱫ ᱜᱮᱭᱟ ᱪᱮᱫ ᱞᱮᱠᱟ ᱵᱷᱟᱵᱽᱛᱮ ᱚᱞ ᱦᱩᱭᱩᱜᱼᱟ᱾ ᱚ ᱨᱮᱱᱟᱜ ᱩᱫᱩᱜᱟᱜ ᱵᱚᱱᱟ᱾ ᱛᱚ ᱱᱤᱭᱟᱹ ᱛᱟᱭᱱᱚᱢ ᱫᱚ ᱩᱫᱩᱜ ᱟᱵᱚᱱ ᱱᱚᱰᱮ ᱟ ᱨᱮᱱᱟᱜ, ᱟ ᱪᱮᱫ ᱞᱮᱠᱟ, ᱟ ᱞᱟᱭᱤᱱ ᱨᱮ ᱪᱮᱫ ᱞᱮᱠᱟ ᱵᱚᱱ ᱚᱞᱟᱵᱚᱱ ᱩᱥᱟᱹᱨᱟ ᱛᱮ᱾ ᱛᱚ ᱟ ᱫᱚ ᱦᱩᱭᱩᱜ ᱠᱟᱱᱟ, ᱟ ᱫᱚ ᱱᱤᱝᱠᱟᱹ ᱵᱷᱟᱵᱽ ᱵᱚᱱ ᱚᱞᱟ, ᱟ, ᱟᱠ, ᱟᱪ, ᱟᱢ, ᱟᱹᱣ᱾ ᱱᱤᱝᱠᱟᱹ ᱵᱷᱟᱵᱽ ᱵᱚᱱ ᱚᱞ ᱠᱮᱫᱟ᱾ ᱱᱚᱣᱟ ᱫᱚ ᱦᱩᱭᱩᱜ ᱠᱟᱱᱟ ᱩᱥᱟᱹᱨᱟ ᱛᱮ᱾ ᱛᱚ ᱚᱱᱟ ᱛᱟᱭᱱᱚᱢ ᱩᱥᱟᱹᱨᱟ ᱦᱩᱭᱱᱟ, ᱩᱥᱟᱹᱨᱟ ᱟ ᱞᱟᱭᱤᱱ ᱨᱮ ᱡᱟᱦᱟᱸ ᱛᱤᱱᱟᱹᱜ ᱜᱟᱱ ᱢᱮᱱᱟᱜ ᱟᱱᱟ, ᱱᱩᱠᱩ ᱠᱚᱣᱟᱜ ᱩᱥᱟᱹᱨᱟ ᱚᱞ ᱦᱩᱭᱱᱟ᱾ ᱛᱚ ᱱᱤᱭᱟᱹ ᱛᱟᱭᱱᱚᱢ ᱡᱟᱦᱟᱸ ᱤ ᱞᱟᱭᱤᱱ ᱨᱮ ᱡᱟᱦᱟᱸᱭ ᱠᱚ ᱢᱮᱱᱟᱜ ᱠᱚᱣᱟ, ᱱᱩᱠᱩ ᱠᱚ ᱪᱮᱫ ᱞᱮᱠᱟ ᱩᱥᱟᱹᱨᱟ ᱛᱮᱵᱚᱱ ᱚᱞ ᱠᱚᱣᱟ, ᱱᱩᱠᱩ ᱧᱮᱞ ᱨᱮᱱᱟᱜ ᱩᱫᱩᱜ ᱟᱵᱚᱱ ᱠᱟᱱᱟ᱾ ᱤ ᱦᱩᱭᱩᱜ ᱠᱟᱱᱟ ᱱᱤᱝᱠᱟᱹ, ᱛᱟᱨᱯᱚᱨᱮ ᱤᱥ ᱫᱚ ᱦᱩᱭᱩᱜ ᱠᱟᱱᱟ ᱱᱤᱝᱠᱟᱹ, ᱛᱟᱨᱯᱚᱨᱮ ᱤᱦ ᱫᱚ ᱱᱤᱝᱠᱟᱹ, ᱛᱟᱨᱯᱚᱨᱮ ᱤᱧ, ᱤᱧ ᱫᱚ ᱱᱚᱝᱠᱟ, ᱟᱨ ᱤᱨ ᱫᱚ ᱦᱩᱭᱩᱜ ᱠᱟᱱᱟ ᱱᱚᱝᱠᱟ᱾ ᱛᱚ ᱤᱨ ᱦᱩᱭᱱᱟ ᱱᱤᱛᱚᱜ᱾ ᱛᱟᱨ ᱫᱚᱥᱨᱟ, ᱛᱚ ᱤ ᱯᱚᱨᱮᱱᱟᱜ ᱞᱟᱭᱤᱱ ᱨᱮ ᱚᱠᱚᱭ ᱢᱮᱱᱟᱜ ᱠᱚᱣᱟ? ᱤ ᱯᱚᱨᱮᱱᱟᱜ ᱞᱟᱭᱤᱱ ᱨᱮ ᱦᱮᱱᱟᱭᱟ ᱩ᱾ ᱩ ᱪᱮᱫ ᱞᱮᱠᱟ ᱵᱚᱱ ᱚᱞᱮᱭᱟ? ᱩ ᱫᱚ ᱱᱤᱝᱠᱟᱹ ᱵᱚᱱ ᱚᱞᱮᱭᱟ᱾ ᱛᱟᱨ ᱫᱷᱟᱣ ᱩᱫᱩᱜ ᱟᱵᱚᱱ ᱜᱮ ᱵᱷᱟᱜᱮ ᱴᱷᱤᱠ᱾ ᱩ ᱫᱚᱵᱚᱱ ᱚᱞᱮᱭᱟ ᱩ ᱱᱚᱝᱠᱟ, ᱩᱪ ᱱᱚᱝᱠᱟ, ᱩᱫ ᱫᱚ ᱱᱚᱝᱠᱟ, ᱟᱨ ᱩᱲ ᱫᱚ ᱱᱚᱝᱠᱟ, ᱟᱨ ᱩᱭ ᱫᱚ ᱦᱩᱭᱩᱜ ᱠᱟᱱᱟ ᱱᱚᱝᱠᱟ ᱵᱷᱟᱵᱽ ᱵᱚᱱ ᱚᱞ ᱠᱚᱣᱟ᱾ ᱛᱚ ᱱᱚᱰᱮ ᱵᱚᱱ ᱵᱩᱡᱽ ᱫᱟᱲᱮᱭᱟᱫᱟ ᱱᱤᱝᱠᱟᱹ ᱪᱮᱫ ᱞᱮᱠᱟ ᱩ, ᱩᱪ, ᱩᱫ, ᱩᱲ, ᱩᱭ, ᱦᱮᱸ ᱥᱮ? ᱱᱩᱠᱩ ᱧᱮᱞ ᱦᱩᱭᱱᱟ, ᱚᱞ ᱠᱮᱫ ᱠᱚᱣᱟ ᱵᱚᱱ᱾ ᱛᱚ ᱱᱤᱭᱟᱹ ᱛᱟᱭᱱᱚᱢ ᱫᱚ ᱚᱠᱚᱭ ᱵᱚᱱ ᱚᱞᱮᱭᱟ? ᱱᱤᱭᱟᱹ ᱛᱟᱭᱱᱚᱢ ᱫᱚᱵᱚᱱ ᱚᱞ ᱠᱚᱣᱟ ᱮ᱾ ᱮ ᱞᱟᱭᱤᱱ ᱨᱮ ᱪᱮᱫ ᱞᱮᱠᱟ ᱵᱷᱟᱵᱽ ᱛᱮᱵᱚᱱ ᱚᱞᱟᱵᱚᱱ? ᱱᱚᱰᱮ ᱮ ᱧᱮᱞ ᱛᱟᱵᱚᱱ ᱯᱮ, ᱮ ᱫᱚ ᱚᱞ ᱦᱩᱭᱩᱜᱼᱟ ᱱᱤᱝᱠᱟᱹ᱾ ᱮ ᱫᱚ ᱦᱩᱭᱩᱜ ᱠᱟᱱᱟ ᱱᱤᱝᱠᱟᱹ ᱵᱷᱟᱵᱽ ᱵᱚᱱ ᱚᱞ ᱠᱟᱛᱮ ᱮ, ᱮᱯ, ᱛᱟᱨᱯᱚᱨᱮ ᱦᱩᱭᱩᱜ ᱠᱟᱱᱟ ᱮᱴ, ᱮᱱ᱾ ᱮᱱ ᱫᱚ ᱦᱩᱭᱩᱜ ᱠᱟᱱᱟ ᱱᱤᱝᱠᱟᱹ, ᱢᱟᱱᱮ ᱤᱝᱨᱮᱡᱤ ᱰᱟᱱᱟ ᱦᱟᱛᱮᱨ ᱟᱨ ᱞᱮᱠᱟ᱾ ᱛᱟᱨᱯᱚᱨᱮ ᱦᱩᱭᱩᱜ ᱠᱟᱱᱟ ᱮᱲ, ᱞᱟᱛᱟᱨ ᱥᱮᱫ ᱟᱬᱜᱚᱱᱟᱭ᱾ ᱮ, ᱮᱲ, ᱱᱤᱝᱠᱟᱹ ᱵᱷᱟᱵᱽ ᱦᱩᱭᱱᱟ᱾ ᱛᱚ ᱚᱱᱟ ᱯᱚᱨᱮ ᱱᱚᱰᱮ ᱯᱮ ᱵᱩᱡᱽ ᱫᱟᱲᱮᱭᱟᱜ ᱜᱮᱭᱟ ᱚᱠᱚᱭ ᱚᱠᱚᱭ ᱚᱞ ᱦᱩᱭᱱᱟ᱾ ᱟᱫᱚᱧ ᱞᱟᱹᱭ ᱟᱵᱚᱱ ᱠᱟᱱᱟ ᱮ, ᱮᱯᱷ, ᱮᱴ, ᱮᱱ, ᱮᱲ, ᱱᱩᱠᱩ ᱠᱚ ᱱᱟᱜ ᱚᱞ ᱦᱩᱭᱱᱟ᱾ ᱛᱚ ᱚᱱᱟ ᱯᱚᱨᱮ ᱪᱤᱞᱤ ᱢᱮᱱᱟᱜ ᱠᱚᱣᱟ, ᱚᱠᱚᱭ ᱚᱠᱠᱷᱚᱨ ᱢᱮᱱᱟᱜ ᱠᱚᱣᱟ? ᱛᱚ ᱚᱱᱟ ᱯᱚᱨᱮ ᱚᱠᱠᱷᱚᱨ ᱢᱮᱱᱟᱜ ᱠᱚᱣᱟ, ᱧᱮᱞ ᱞᱮᱜᱮ ᱵᱚᱱ, ᱱᱚᱰᱮ ᱢᱩᱪᱷᱟᱹᱣ ᱦᱩᱭ ᱞᱮᱱᱜᱮ, ᱛᱟᱨᱯᱚᱨᱮ ᱫᱚᱥᱟᱨᱤᱧ ᱩᱫᱩᱜ ᱟᱵᱚᱱ ᱠᱟᱱᱟ᱾ ᱚᱱᱟ ᱯᱚᱨᱮ ᱦᱮᱱᱟᱭᱟ ᱳ ᱦᱮᱱᱟᱭᱟ, ᱚᱱᱟ ᱯᱚᱨᱮ ᱦᱮᱱᱟᱭᱟ ᱳ᱾ ᱳ ᱪᱮᱫ ᱞᱮᱠᱟ ᱵᱚᱱ ᱚᱞᱮᱭᱟ? ᱳ ᱫᱚ ᱱᱚᱝᱠᱟ, ᱛᱟᱨᱯᱚᱨᱮ ᱦᱮᱡ ᱮᱱᱟ ᱳᱴ, ᱛᱟᱨᱯᱚᱨᱮ ᱳᱵ, ᱛᱟᱨᱯᱚᱨᱮ ᱳᱦ, ᱛᱟᱨᱯᱚᱨᱮ ᱳᱦ, ᱱᱚᱰᱮ ᱦᱩᱭᱩᱜ ᱠᱟᱱᱟ ᱳᱦ, ᱱᱚᱝᱠᱟ ᱦᱩᱭᱩᱜ ᱠᱟᱱᱟ ᱳᱦ, ᱛᱟᱨᱯᱚᱨᱮ ᱦᱩᱭᱩᱜ ᱠᱟᱱᱟ ᱳᱦᱳ᱾ ᱛᱚ ᱱᱤᱝᱠᱟᱹ ᱵᱷᱟᱵᱽ ᱦᱩᱭᱱᱟ᱾ ᱱᱩᱠᱩ ᱱᱚᱰᱮ ᱟᱵᱚ ᱯᱚᱨ ᱯᱚᱨ ᱡᱷᱚᱛᱚ ᱵᱚᱱ ᱚᱞ ᱠᱮᱫ ᱠᱚᱣᱟ᱾ ᱧᱮᱞ ᱫᱟᱲᱮᱭᱟᱜ ᱠᱟᱱᱟ ᱳ, ᱳᱴ, ᱳᱵ, ᱳᱦ, ᱳᱦᱳ᱾ ᱱᱩᱠᱩ ᱱᱟᱜ ᱯᱚᱨ ᱯᱚᱨ ᱠᱚ ᱚᱞ ᱮᱱᱟ ᱠᱚ᱾ ᱛᱚ ᱚᱱᱟ ᱯᱚᱨᱮ ᱡᱟᱦᱟᱸ ᱦᱮᱱᱟᱜᱼᱟ ᱢᱩ ᱴᱩᱰᱟᱹᱜ, ᱜᱟᱹᱦᱞᱟᱹ ᱰᱟᱹᱜ, ᱨᱮᱞᱟ ᱯᱷᱟᱨᱠᱟ, ᱚᱱᱟ ᱠᱚᱫᱚ ᱱᱟᱜ ᱤᱱᱠᱟᱹ ᱜᱮ ᱥᱮᱢ ᱚᱱᱠᱟ ᱜᱮ ᱛᱟᱦᱮᱱ ᱠᱟᱱᱟ᱾ ᱛᱚ ᱚᱱᱟ ᱯᱚᱨᱮ ᱱᱚᱰᱮ ᱵᱚᱱ ᱵᱩᱡᱽ ᱫᱟᱲᱮᱭᱟᱜ ᱠᱟᱱ ᱜᱮᱭᱟ, ᱱᱚᱰᱮ ᱵᱚᱱ ᱧᱮᱞ ᱠᱮᱫᱟ ᱩᱥᱟᱹᱨᱟ ᱛᱮ ᱡᱟᱦᱟᱸ ᱞᱮᱠᱟ ᱚᱞ ᱦᱩᱭᱩᱜᱼᱟ, ᱚᱱᱟᱧ ᱩᱫᱩᱜᱟᱜ ᱵᱚᱱᱟ᱾ ᱚᱱᱟ ᱥᱟᱶ ᱥᱟᱶᱛᱮ ᱱᱚᱰᱮ ᱦᱩᱭᱩᱜ ᱠᱟᱱᱟ ᱡᱟᱦᱟᱸ ᱞᱮᱠᱟ ᱪᱷᱟᱯᱟ ᱟᱠᱷᱚᱨ ᱛᱮ ᱡᱟᱦᱟᱸ ᱞᱮᱠᱟ ᱚᱞ ᱦᱩᱭᱩᱜ ᱠᱟᱱ ᱛᱟᱦᱮᱸᱫ, ᱱᱚᱰᱮ ᱚᱱᱟ ᱦᱚᱸᱧ ᱩᱫᱩᱜ ᱠᱟᱜ ᱵᱚᱱᱟ᱾ ᱱᱚᱰᱮ ᱵᱚᱱ ᱧᱮᱞ ᱟᱠᱟᱫ ᱜᱮᱭᱟ᱾ ᱛᱚ ᱚᱱᱟ ᱯᱚᱨᱮ ᱱᱚᱰᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱛᱮᱦᱮᱧ ᱱᱚᱣᱟ ᱯᱨᱟᱛᱷᱚᱢᱤᱠ ᱡᱟᱦᱟᱸ ᱞᱮᱠᱟ ᱱᱩᱱᱟᱹᱜ ᱜᱟᱱ ᱟᱠᱷᱚᱨ ᱡᱟᱦᱟᱸᱭ ᱢᱮᱱᱟᱜ ᱠᱚᱣᱟ, 30 ᱜᱚᱴᱟᱝ, ᱱᱩᱠᱩ ᱟᱠᱷᱚᱨ ᱟᱜᱮ ᱵᱷᱟᱜᱮ ᱴᱷᱤᱠ ᱱᱩᱠᱩ ᱥᱟᱶ ᱪᱤᱱᱦᱟᱹᱯᱚᱜ ᱯᱮ ᱥᱮ ᱩᱯᱨᱩᱢᱚᱜ ᱯᱮ ᱥᱮ ᱯᱚᱨᱤᱪᱚᱭᱚᱜ ᱛᱟᱵᱚᱱ ᱯᱮ᱾ ᱛᱚ ᱚᱱᱟ ᱯᱚᱨᱮ ᱜᱮ ᱟᱵᱚ ᱱᱩᱠᱩ ᱤᱫᱤ ᱠᱟᱛᱮ ᱪᱮᱫ ᱞᱮᱠᱟ ᱵᱷᱟᱜᱽ, ᱪᱮᱫ ᱞᱮᱠᱟ ᱵᱟᱝ, ᱱᱚᱣᱟ ᱠᱚ ᱤᱫᱤ ᱠᱟᱛᱮ ᱰᱤᱴᱮᱞᱥ ᱟᱨᱦᱚᱸ ᱵᱚᱱ ᱨᱚᱯᱚᱲᱟᱵᱚᱱ᱾ ᱛᱚ ᱢᱮᱱᱠᱷᱟᱱ ᱱᱚᱣᱟ ᱥᱮᱬᱟᱭ ᱛᱟᱵᱚᱱ ᱯᱮ, ᱥᱮᱬᱟ ᱠᱟᱛᱮ ᱟᱨᱦᱚᱸ ᱫᱚᱥᱨᱟ ᱵᱷᱤᱰᱤᱭᱳ ᱨᱮᱵᱚᱱ ᱧᱟᱯᱟᱢᱟ᱾ ᱛᱚ ᱢᱮᱱᱠᱷᱟᱱ ᱛᱮᱦᱮᱧ ᱫᱚ ᱱᱤᱝᱠᱟᱹ ᱜᱮ᱾ ᱱᱚᱣᱟ ᱠᱞᱟᱥ ᱠᱚ ᱪᱮᱫ ᱞᱮᱠᱟ ᱯᱮ ᱵᱩᱡᱷᱟᱹᱣ ᱠᱮᱫᱟ, ᱚᱵᱚᱥᱥᱳᱭ ᱚᱵᱚᱥᱥᱳᱭ ᱠᱚᱢᱮᱱᱴ ᱠᱟᱛᱮ ᱵᱷᱤᱰᱤᱭᱳ ᱞᱟᱛᱟᱨ ᱨᱮ ᱞᱟᱹᱭ ᱛᱟᱵᱚᱱ ᱯᱮ᱾ ᱟᱨ ᱦᱮᱸ, ᱛᱮᱦᱮᱧ ᱡᱩᱫᱤ ᱯᱮ ᱱᱟᱣᱟ ᱜᱮ ᱠᱷᱟᱱ ᱱᱚᱣᱟ ᱪᱮᱱᱮᱞ ᱥᱟᱵᱥᱠᱨᱟᱭᱤᱵ ᱫᱚ ᱮᱠᱫᱚᱢ ᱟᱞᱚ ᱯᱮ ᱦᱤᱲᱤᱧ ᱛᱟᱵᱚᱱᱟ᱾ ᱛᱚ ᱢᱮᱱᱠᱷᱟᱱ ᱛᱮᱦᱮᱧ ᱫᱚ ᱱᱩᱱᱟᱹᱜ ᱜᱮ, ᱟᱨᱦᱚᱸ ᱧᱟᱯᱟᱢ ᱟᱵᱚᱱ ᱫᱚᱦᱲᱟ ᱱᱤᱝᱠᱟᱱᱟᱜ ᱵᱷᱤᱰᱤᱭᱳ ᱤᱫᱤ ᱠᱟᱛᱮ ᱱᱚᱣᱟ ᱫᱤᱱᱟᱹᱢ ᱠᱷᱚᱵᱚᱨ ᱤᱭᱩᱴᱤᱭᱩᱵ ᱪᱮᱱᱮᱞ ᱨᱮ᱾ ᱱᱚᱣᱟ ᱫᱤᱱᱟᱹᱢ ᱠᱷᱚᱵᱚᱨ ᱤᱭᱩᱴᱤᱭᱩᱵ ᱪᱮᱱᱮᱞ ᱨᱮ ᱡᱟᱦᱟᱸ ᱞᱮᱠᱟ ᱠᱷᱚᱵᱚᱨ ᱠᱚ ᱩᱪᱷᱟᱹᱱᱚᱜ ᱠᱟᱱᱟ, ᱚᱱᱟ ᱥᱟᱶ ᱥᱟᱶᱛᱮ ᱱᱤᱝᱠᱟᱹ ᱜᱮ ᱚᱱᱞᱟᱭᱤᱱ ᱛᱮ ᱡᱟᱦᱟᱸ ᱞᱮᱠᱟᱛᱮ ᱪᱤᱠᱤ ᱥᱮᱬᱟ ᱜᱟᱱᱚᱜᱼᱟ, ᱱᱚᱣᱟ ᱤᱫᱤ ᱠᱟᱛᱮ ᱦᱚᱸ ᱱᱚᱰᱮ ᱢᱤᱫᱴᱟᱝ ᱯᱚᱨᱮ ᱢᱤᱫᱴᱟᱝ ᱵᱷᱤᱰᱤᱭᱳ ᱮᱢ ᱦᱩᱭᱩᱜᱼᱟ᱾ ᱛᱚ ᱢᱮᱱᱠᱷᱟᱱ ᱛᱮᱦᱮᱧ ᱚᱞᱪᱤᱠᱤ ᱢᱤᱥᱚᱱ 2025 ᱱᱚᱣᱟ ᱟᱵᱚᱣᱟᱜ ᱥᱟᱠᱥᱮᱥᱚᱜ ᱛᱟᱵᱚᱱ ᱢᱟ᱾ ᱟᱨ ᱚᱱᱟ ᱞᱮᱠᱟ ᱛᱮᱜᱮ ᱱᱤᱝᱠᱟᱱᱟᱜ ᱠᱞᱟᱥ ᱱᱚᱣᱟ ᱫᱤᱱᱟᱹᱢ ᱠᱷᱚᱵᱚᱨ ᱤᱭᱩᱴᱩᱵᱽ ᱪᱮᱱᱮᱞ ᱨᱮ ᱮᱛᱚᱦᱚᱵ ᱦᱩᱭ ᱟᱠᱟᱱᱟ᱾ ᱛᱚ ᱢᱮᱱᱠᱷᱟᱱ ᱥᱟᱱᱟᱢ ᱠᱚᱜᱮ ᱱᱟᱯᱟᱭ ᱛᱟᱵᱚᱱ ᱯᱮ, ᱥᱟᱱᱟᱢ ᱠᱚᱜᱮ ᱡᱚᱦᱟᱨ᱾